ᱪᱮᱫ ᱮᱢ ᱞᱟᱹᱭᱟ ᱟᱨ ᱪᱮᱫ ᱵᱟᱢ ᱞᱟᱹᱭᱟ, ᱢᱚᱛᱞᱚᱵ ᱠᱤ ᱱᱤᱛᱚᱜ ᱛᱤᱨᱮ ᱟᱹᱥᱩᱲᱟ ᱠᱳᱱᱳ ᱟᱭᱰᱤᱭᱟ ᱵᱟᱹᱱᱩᱜᱼᱟ᱾ ᱤᱧ ᱚᱱᱛᱮ ᱠᱮᱢᱮᱨᱟᱧ ᱡᱚᱥ ᱟᱠᱟᱫ, ᱱᱚᱛᱮ ᱨᱮ ᱠᱩᱲᱤ ᱠᱚ ᱛᱟᱦᱮᱸ ᱠᱟᱱᱟ, ᱢᱚᱱᱮᱭᱟᱠᱚ ᱯᱟᱞᱮ ᱟᱞᱮ ᱠᱚ ᱨᱟᱠᱟᱵ ᱮᱫᱟ ᱵᱟᱝ᱾ ᱛᱮᱦᱮᱧ ᱠᱟᱱᱟ 16 ᱛᱟᱹᱨᱤᱠᱷ ᱟᱨ ᱛᱮᱦᱮᱧ ᱟᱞᱮ ᱞᱮ ᱢᱚᱱᱮᱭᱮᱫᱼᱟ ᱠᱤ ᱵᱷᱮᱠᱥᱤᱱ ᱞᱮ ᱦᱟᱛᱟᱣᱟ᱾ ᱟᱢ ᱦᱟᱛᱟᱣᱟᱢ ᱥᱮ ᱵᱟᱝ ᱜᱮ? ᱵᱷᱮᱠᱥᱤᱱ ᱦᱟᱛᱟᱣᱟᱢ ᱥᱮ ᱵᱟᱝ ᱜᱮ? ᱦᱟᱛᱟᱣᱟᱢ ᱛᱚ? ᱴᱷᱤᱠ ᱜᱮᱭᱟ, ᱛᱚ ᱚᱱᱟ ᱞᱟᱹᱜᱤᱫ ᱜᱮ ᱱᱤᱛᱚᱜ ᱪᱟᱞᱟᱜ ᱠᱟᱱᱟ ᱪᱟᱠᱩᱞᱤᱭᱟᱹ᱾ ᱪᱤᱠᱟᱹᱛᱮ ᱚᱸᱰᱮ ᱠᱟᱹᱡ ᱟᱛᱟ ᱯᱟᱛᱟ ᱦᱟᱛᱟᱣ ᱟᱹᱜᱩ ᱦᱩᱭᱩᱜᱼᱟ, ᱯᱞᱟᱥ ᱟᱫᱣᱟ ᱪᱟᱣᱞᱮᱧ ᱟᱹᱜᱩᱭᱟ᱾ ᱟᱫᱣᱟ ᱪᱟᱣᱞᱮ ᱫᱚ ᱠᱚᱢᱯᱟᱞᱥᱟᱨᱤ ᱜᱮᱭᱟ, ᱟᱨ ᱵᱚᱰᱟᱢᱟᱞᱟ ᱨᱮ ᱛᱮᱦᱮᱧ ᱵᱷᱮᱠᱥᱤᱱ ᱠᱚ ᱮᱢᱟ ᱠᱚ ᱠᱟᱱᱟ, ᱚᱱᱠᱟ ᱠᱷᱚᱵᱚᱨ ᱧᱟᱢᱚᱜ ᱠᱟᱱᱟ᱾ ᱛᱚ ᱚᱱᱟ ᱨᱮᱭᱟᱜ ᱦᱚᱸ ᱟᱛᱟ ᱯᱟᱛᱟ ᱦᱟᱛᱟᱣ ᱟᱹᱜᱩ ᱦᱩᱭᱩᱜᱼᱟ᱾ ᱟᱨ ᱟᱫᱷᱟᱨ ᱠᱟᱨᱰ ᱤᱧ ᱵᱚᱲᱚᱣᱟᱜ ᱵᱟᱹᱱᱩᱜ ᱛᱟᱭᱟ ᱡᱮᱨᱚᱠᱥ, ᱛᱚ ᱚᱱᱟ ᱦᱚᱸ ᱡᱮᱨᱚᱠᱥ ᱛᱚᱨᱟᱭ ᱦᱩᱭᱩᱜᱼᱟ᱾ ᱛᱚᱵᱮ ᱨᱟᱹᱥᱠᱟᱹ ᱢᱮᱱᱟᱜ ᱢᱮᱭᱟ ᱥᱮ ᱫᱩᱠ ᱢᱮᱱᱟᱜ ᱢᱮᱭᱟ? ᱨᱟᱹᱥᱠᱟᱹ ᱫᱚ ᱵᱟᱝᱟ᱾ ᱟᱢ ᱫᱚ ᱵᱚᱲᱟ? ᱪᱮᱫ? ᱵᱷᱮᱠᱥᱤᱱ ᱞᱟᱦᱟ ᱢᱟᱢ ᱞᱟᱹᱭᱟ ᱵᱟᱹᱧ ᱦᱟᱛᱟᱣᱟ, ᱱᱤᱛᱚᱜ ᱮᱢ ᱞᱟᱹᱭᱟ ᱦᱟᱛᱟᱣ ᱦᱩᱭᱩᱜᱼᱟ ᱵᱷᱮᱠᱥᱤᱱ᱾ ᱯᱩᱭᱥᱟᱹ ᱵᱟᱭ ᱩᱰᱩᱠᱚᱜ ᱠᱟᱱᱟ᱾ ᱵᱟᱢ ᱦᱟᱛᱟᱣᱟ, ᱡᱚᱛᱚ ᱠᱚ ᱦᱟᱛᱟᱣᱮᱫ ᱫᱚ᱾ ᱡᱚᱛᱚ ᱠᱚ ᱦᱟᱛᱟᱣ ᱮᱫᱟ, ᱚᱱᱛᱮ ᱨᱮ ᱟᱞᱮ ᱦᱚᱸᱞᱮ ᱦᱟᱛᱟᱣ ᱮᱫᱟ᱾ ᱪᱮᱫ ᱤᱧᱟᱹᱜ ᱫᱚ ᱡᱮᱨᱚᱠᱥ ᱵᱟᱹᱱᱩᱜᱼᱟ? ᱩᱠᱩᱨᱤᱡ ᱛᱚ? ᱢᱤᱫᱴᱟᱝ ᱵᱟᱹᱱᱩᱜᱼᱟ? ᱩᱠᱩᱨᱤᱡ ᱛᱚ? ᱮᱠᱥᱴᱨᱟᱧ ᱡᱮᱨᱚᱠᱥ ᱟᱠᱟᱫ ᱞᱮᱠᱤᱱ ᱤᱧ ᱫᱚ᱾ ᱜᱮ ᱚᱠᱟ ᱨᱮᱪᱚᱢ ᱫᱚᱦᱚ ᱟᱠᱟᱫ? ᱦᱮᱸ, ᱟᱢ ᱜᱮᱢ ᱫᱚᱦᱚ ᱵᱟᱲᱟᱭᱟ ᱥᱟᱢᱟᱱ ᱠᱚ ᱤᱧᱟᱹᱜ᱾ ᱯᱟᱨᱥ ᱵᱟᱭ ᱧᱟᱢᱚᱜ ᱠᱟᱱᱟ᱾ ᱪᱮᱞᱮ? ᱧᱟᱢ? ᱱᱚᱨᱢᱟᱞᱤ ᱱᱚᱰᱮ ᱜᱮ ᱛᱟᱦᱮᱱ ᱛᱤᱧᱟᱹ, ᱞᱮᱠᱤᱱ ᱚᱸᱰᱮ ᱦᱚᱸᱛᱚ ᱵᱟᱹᱱᱩᱜᱼᱟ᱾ ᱦᱟᱱᱮ ᱛᱚᱨᱟ ᱧᱮᱞ ᱞᱮᱭᱟ᱾ ᱩᱰᱩᱠ ᱢᱮ, ᱩᱰᱩᱠ ᱢᱮ, ᱩᱰᱩᱠ ᱢᱮ᱾ ᱤᱧ ᱵᱟᱰᱟᱭ ᱛᱟᱦᱮᱱᱟᱹᱧ ᱠᱤ ᱵᱮᱰ ᱨᱮᱜᱮ ᱛᱟᱦᱮᱸ ᱠᱟᱱ ᱛᱟᱦᱮᱱᱟ᱾ ᱩᱰᱩᱠ ᱢᱮ᱾ ᱞᱚᱜᱚᱱ ᱞᱚᱜᱚᱱ ᱯᱟᱸᱡᱟ ᱢᱮ ᱫᱚ, ᱞᱚᱜᱚᱱ ᱫᱩ ᱜᱩᱴ ᱠᱟᱛᱮ ᱪᱟᱞᱟᱜ ᱢᱮ, ᱞᱚᱜᱚᱱ ᱫᱚ᱾ ᱵᱟᱢ ᱫᱚᱦᱚ ᱠᱟᱜ ᱥᱮ, ᱵᱚᱸᱜᱟ ᱢᱮᱭᱟ᱾ ᱟᱢ ᱞᱮ ᱠᱩᱴᱟᱹᱢ ᱢᱮᱭᱟ ᱦᱟᱸᱜ᱾ ᱠᱷᱟᱹᱞᱤ ᱯᱟᱸᱡᱟ ᱦᱚᱪᱚ ᱠᱚᱣᱟ᱾ ᱱᱮ᱾ ᱦᱳ, ᱢᱟ ᱡᱤᱣᱤ ᱡᱩᱨᱤ ᱛᱤᱧ, ᱢᱟ ᱠᱷᱟᱧᱪᱟᱨ ᱢᱤᱨᱩ ᱛᱤᱧ, ᱛᱤᱱᱟᱹᱜ ᱴᱟᱠᱟ ᱢᱮᱱᱟᱜᱼᱟ ᱯᱮᱥᱮ? ᱠᱤ ᱠᱚᱪᱷᱤᱥ ᱨᱮ? ᱱᱤᱛᱚᱜ ᱪᱟᱠᱩᱞᱤᱭᱟᱹ ᱵᱟᱝ ᱠᱟᱛᱮ ᱵᱮᱦᱨᱟᱜᱚᱲᱟ ᱜᱤᱧ ᱪᱟᱞᱟᱣ ᱞᱮᱱ ᱛᱟᱦᱮᱱᱟ, ᱟᱨ ᱢᱚᱛᱞᱚᱵ ᱠᱤ ᱪᱟᱞᱟᱣ ᱨᱮ ᱠᱳᱱᱳ ᱯᱷᱟᱭᱫᱟ ᱵᱟᱹᱧ ᱩᱴᱷᱟᱹᱣ ᱫᱟᱲᱮᱭᱟᱜᱼᱟ᱾ ᱛᱚ ᱡᱟᱦᱟᱸ ᱛᱤᱱᱟᱹᱜ ᱠᱟᱹᱢᱤ ᱠᱚ ᱵᱟᱭ ᱜᱟᱱ ᱞᱮᱱᱟ, ᱱᱤᱛᱚᱜ ᱟᱨᱚ ᱪᱟᱞᱟᱣ ᱦᱩᱭᱩᱜ ᱠᱟᱱᱟ᱾ ᱪᱮᱫ ᱟᱨ ᱤᱧ ᱢᱚᱱᱮ ᱠᱮᱫᱟ ᱡᱚᱠᱷᱚᱱ ᱵᱮᱦᱨᱟᱜᱚᱲᱟ ᱪᱟᱞᱟᱣ ᱜᱮ ᱦᱩᱭᱩᱜ ᱠᱟᱱᱟ, ᱛᱚ ᱪᱮᱫᱟᱜ ᱥᱮ ᱵᱟᱝ ᱜᱮ ᱱᱚᱣᱟ ᱡᱟᱦᱟᱸ ᱛᱤᱱᱟᱹᱜ ᱴᱤ ᱥᱟᱨᱴ ᱠᱚ ᱢᱮᱱᱟᱜᱼᱟ, ᱱᱚᱣᱟ ᱠᱚᱧ ᱮᱢ, ᱱᱚᱣᱟ ᱠᱚᱧ ᱵᱷᱮᱡᱟ ᱜᱚᱫ ᱠᱟᱜᱼᱟ᱾ ᱛᱚ ᱱᱤᱛᱚᱜ ᱫᱷᱟᱹᱨᱤᱡ ᱛᱮ ᱚᱨᱱᱤᱥᱴ ᱦᱟᱸᱥᱫᱟ ᱫᱚ ᱠᱳᱱᱳ ᱨᱤᱯᱞᱟᱭ ᱵᱟᱭ ᱦᱮᱡ ᱞᱮᱱ ᱛᱟᱦᱮᱱᱟ ᱤᱢᱮᱞ ᱟᱭᱰᱤ ᱨᱮ᱾ ᱛᱚ ᱩᱱᱤ ᱵᱟᱫ ᱠᱟᱛᱮᱫ ᱟᱨ ᱢᱤᱫᱴᱟᱝ ᱫᱚ ᱫᱷᱟᱞᱵᱷᱩᱝᱜᱚᱲ ᱨᱤᱱᱤᱡ ᱠᱟᱱᱟᱭ, ᱥᱩᱨ ᱨᱤᱱᱤᱡ ᱠᱟᱱᱟᱭ, ᱛᱚ ᱩᱱᱤ ᱫᱚ ᱢᱮᱵᱤ ᱵᱟᱹᱧ ᱵᱷᱮᱡᱟᱣᱟᱭᱟ᱾ ᱩᱱᱤ ᱥᱟᱞᱟᱜ ᱠᱟᱛᱷᱟ ᱵᱟᱲᱟ ᱠᱟᱛᱮᱧ ᱢᱮᱛᱟᱭᱟ ᱠᱤ ᱵᱷᱮᱡᱟ ᱢᱮ ᱥᱮ ᱵᱟᱝᱜᱮ, ᱵᱟᱠᱷᱟᱱ ᱫᱚ ᱟᱢ ᱫᱚ ᱧᱟᱯᱟᱢ ᱠᱟᱛᱮ ᱦᱟᱛᱟᱣ ᱢᱮ, ᱵᱟᱠᱷᱟᱱ ᱵᱮᱠᱟᱨ ᱢᱚᱛᱞᱚᱵ ᱠᱤ ᱛᱤᱱᱟᱹᱜ ᱴᱟᱭᱤᱢ ᱛᱮ ᱥᱮᱴᱮᱨᱚᱜ ᱤᱧ ᱦᱚᱸ ᱵᱟᱹᱧ ᱞᱟᱹᱭ ᱠᱮᱭᱟ᱾ ᱟᱨ ᱣᱮᱥᱮ ᱵᱷᱤ ᱱᱚᱰᱮ ᱠᱷᱚᱱ ᱫᱚ ᱵᱮᱥᱤ ᱫᱚ ᱵᱟᱭ ᱥᱟᱺᱜᱤᱧᱟ, ᱚᱱᱮ ᱚᱱᱟ ᱠᱷᱟᱹᱛᱤᱨ ᱜᱮ᱾ 2, 3, 4, 5, ᱱᱚᱣᱟ ᱠᱚᱫᱚ ᱠᱚᱱᱯᱷᱟᱨᱢ ᱜᱮᱭᱟ, ᱪᱤᱠᱟᱹᱛᱮ ᱱᱩᱠᱩ ᱡᱚᱛᱚ ᱦᱚᱲ ᱮᱰᱨᱮᱥ ᱠᱚ ᱮᱢ ᱠᱟᱫᱤᱧᱟ, ᱛᱚ ᱱᱩᱠᱩᱣᱟᱜ ᱫᱚ ᱵᱷᱮᱡᱟ ᱜᱮ ᱫᱚᱨᱠᱟᱨ᱾ ᱯᱟᱥᱵᱩᱠ ᱠᱟᱱᱟ᱾ ᱦᱤᱡᱩᱜ ᱠᱟᱱ ᱟᱨ ᱟᱹᱰᱤ ᱜᱟᱱ ᱡᱷᱟᱢᱮᱞᱟ ᱢᱮᱱᱟᱜᱼᱟ, ᱵᱟᱨᱭᱟ ᱯᱮᱭᱟ ᱠᱟᱹᱢᱤ ᱢᱮᱱᱟᱜᱼᱟ ᱟᱨ ᱞᱚᱜᱚᱱ ᱫᱷᱟᱨᱟ ᱪᱟᱞᱟᱣ ᱦᱩᱭᱩᱜᱼᱟ᱾ ᱟᱨ ᱱᱚᱛᱮᱱᱟᱜ ᱦᱚᱨ ᱢᱟ ᱵᱟᱲᱟᱭ ᱜᱮᱭᱟ ᱯᱮ ᱛᱤᱱᱟᱹᱜ ᱠᱷᱟᱨᱟᱯᱟ, ᱢᱩᱦᱞᱤ ᱫᱷᱟᱹᱨᱤᱡ ᱫᱚ ᱢᱚᱛᱞᱚᱵ ᱟᱹᱰᱤ ᱡᱟᱹᱥᱛᱤ ᱜᱮ ᱠᱷᱟᱨᱟᱯ᱾ ᱞᱟᱡ ᱠᱚᱦᱚᱸ ᱠᱷᱟᱹᱞᱤ ᱫᱚᱨᱠᱟᱨ ᱜᱮ᱾ ᱱᱤᱛᱚᱜ ᱥᱚᱪ ᱟᱢ ᱞᱟᱜᱟ ᱪᱟᱞᱟᱣ ᱱᱤᱛᱚᱜ ᱫᱚ᱾ ᱥᱮᱛᱟᱜ ᱨᱮ ᱪᱟᱞᱟᱣ ᱦᱩᱭ ᱞᱮᱱᱟ ᱱᱟᱜᱽᱫᱚᱦᱟ, ᱯᱷᱤᱨ ᱵᱮᱨᱦᱟᱜᱩᱲᱟ, ᱯᱷᱤᱨ ᱱᱤᱛᱚᱜ ᱟᱨᱚ ᱵᱮᱨᱦᱟᱜᱩᱲᱟᱢ ᱴᱷᱤᱠᱟᱹᱭᱮᱫᱟ ᱥᱮ? ᱚᱠᱟᱴᱟᱜ ᱡᱟᱦᱟᱸ ᱠᱮᱱᱮᱞ ᱦᱚᱨ ᱛᱟᱦᱮᱸ ᱠᱟᱱ ᱛᱟᱦᱮᱱᱟ, ᱚᱱᱟ ᱫᱚ ᱟᱫᱷᱟ ᱦᱚᱨ ᱨᱮ ᱫᱷᱟᱸᱥ ᱠᱟᱱᱟ, ᱚᱱᱟ ᱠᱷᱟᱹᱛᱤᱨ ᱛᱮ ᱱᱚᱣᱟᱛᱮ ᱵᱟᱹᱞᱤᱧ ᱦᱮᱡ ᱞᱮᱱᱟ᱾ ᱟᱨ ᱢᱤᱫᱴᱟᱝ ᱠᱟᱛᱷᱟ ᱵᱟᱹᱧ ᱢᱮᱛᱟᱫ ᱯᱮᱭᱟ, ᱦᱚᱞᱟ ᱧᱤᱫᱟᱹ ᱱᱩᱱᱟᱹᱜ ᱵᱷᱚᱭᱚᱝᱠᱚᱨ ᱠᱟᱴᱟ ᱦᱟᱹᱥᱩ ᱞᱤᱫᱤᱧᱟ, ᱟᱨ ᱟᱞᱚᱯᱮ ᱞᱟᱹᱭᱟ᱾ ᱢᱤᱫ ᱢᱤᱫ ᱦᱚᱲ ᱠᱚ ᱠᱚᱢᱮᱱᱴ ᱮᱫᱟ, ᱞᱮᱠᱤᱱ ᱟᱹᱰᱤ ᱥᱟᱺᱜᱤᱧ ᱨᱮᱠᱚ ᱠᱚᱢᱮᱱᱴ ᱮᱫᱟ᱾ ᱚᱠᱟ ᱠᱚ ᱢᱤᱫ ᱦᱚᱲᱮ ᱞᱟᱹᱭᱮᱫ ᱛᱟᱦᱮᱱ ᱠᱤ ᱫᱷᱟᱱᱵᱟᱫᱽ ᱨᱮ ᱢᱮᱱᱟᱜᱼᱟ ᱨᱟᱱ, ᱢᱚᱛᱞᱚᱵ ᱠᱤ ᱰᱚᱠᱴᱚᱨ, ᱩᱱᱤᱭᱟᱜ ᱢᱤᱫ ᱫᱷᱟᱣ ᱜᱮᱞᱟᱭ ᱢᱮ᱾ ᱟᱫᱚ ᱫᱷᱟᱱᱵᱟᱫᱽ ᱪᱟᱞᱟᱜ ᱢᱟ ᱟᱢ ᱵᱟᱛ ᱵᱟᱝ ᱠᱟᱱᱟ, ᱞᱮᱠᱤᱱ ᱱᱚᱛᱮᱧ ᱢᱚᱱᱮᱭᱟ ᱠᱤ ᱞᱳᱠᱟᱞ ᱨᱮ ᱡᱩᱫᱤ ᱡᱟᱦᱟᱸᱭ ᱰᱚᱠᱴᱚᱨ ᱠᱚ ᱢᱮᱱᱟᱜ ᱠᱚᱣᱟ ᱵᱷᱟᱜᱮ ᱧᱚᱜ ᱠᱚ, ᱠᱚᱢᱮᱱᱴ ᱠᱟᱛᱮ ᱯᱞᱤᱡᱽ ᱞᱟᱹᱭ ᱛᱟᱵᱚᱱ ᱯᱮ ᱥᱮ᱾ ᱱᱚᱣᱟ ᱠᱷᱟᱹᱛᱤᱨ ᱛᱮᱜᱮ ᱱᱚᱣᱟ ᱨᱳᱰ ᱛᱮ ᱵᱟᱝ ᱦᱮᱡ ᱥᱟᱱᱟ, ᱦᱚᱨ ᱯᱮ ᱧᱮᱞᱮᱫ ᱜᱮᱭᱟ ᱥᱮ, ᱢᱚᱛᱞᱚᱵ ᱠᱤ ᱠᱳᱱᱳ ᱰᱷᱚᱝ ᱜᱮ ᱵᱟᱝᱟ᱾ ᱥᱠᱩᱴᱤ ᱠᱟᱱᱟ, ᱛᱚ ᱥᱠᱩᱴᱤ ᱢᱟ ᱴᱷᱤᱠᱟᱹᱭ ᱜᱮᱭᱟ ᱯᱮ ᱪᱮᱫ ᱦᱟᱞᱚᱛᱚᱜᱼᱟ᱾ ᱱᱚᱣᱟ ᱥᱠᱩᱴᱤ ᱫᱚ ᱯᱞᱮᱱ ᱨᱳᱰ ᱨᱮᱭᱟᱜ ᱜᱟᱹᱰᱤ ᱠᱟᱱᱟ, ᱞᱮᱠᱤᱱ ᱪᱮᱫ ᱯᱮ ᱞᱟᱹᱭᱟ, ᱡᱚᱛᱚ ᱚᱯᱷ ᱨᱳᱰᱤᱝ ᱦᱚᱸ ᱠᱚᱨᱟᱣ ᱮᱫᱟ ᱱᱩᱭ ᱫᱚ᱾ ᱱᱚᱰᱮ ᱡᱩᱫᱤ ᱡᱟᱦᱟᱸᱭ ᱧᱩᱨ ᱮᱢᱟᱱ ᱱᱟ ᱵᱟᱭ ᱪᱟᱱᱥ ᱨᱮ, ᱦᱮᱸ, ᱟᱨ ᱯᱩᱴ ᱮ ᱦᱚᱨᱚᱜ ᱠᱟᱜᱼᱟ, ᱠᱚᱢ ᱵᱷᱚᱭᱚᱝᱠᱚᱨ᱾ ᱜᱟᱯᱟ ᱠᱟᱱᱟ ᱵᱤᱥᱥᱚᱠᱚᱨᱢᱟ, ᱚᱱᱟ ᱠᱷᱟᱹᱛᱤᱨ ᱛᱮ ᱡᱚᱛᱚ ᱠᱷᱚᱱ ᱢᱟᱨᱟᱝ ᱯᱚᱭᱮᱱᱴ ᱫᱚ ᱚᱱᱟ ᱠᱟᱱᱟ ᱠᱤ ᱨᱟᱱ ᱤᱫᱤ ᱦᱩᱭᱩᱜᱼᱟ, ᱟᱨ ᱚᱱᱟ ᱠᱷᱟᱹᱛᱤᱨ ᱜᱮ ᱦᱮᱡ ᱫᱚ ᱦᱟᱸᱜ᱾ ᱴᱷᱤᱠ ᱜᱮᱭᱟ᱾ ᱨᱟᱱ ᱦᱟᱛᱟᱣ ᱨᱮᱭᱟᱜ ᱠᱟᱹᱢᱤ ᱫᱚ ᱦᱩᱭᱱᱟ, ᱱᱤᱛᱚᱜ ᱞᱤᱧ ᱯᱟᱸᱡᱟᱭᱮᱫᱟ ᱠᱤ ᱚᱠᱟ ᱨᱮᱠᱚ ᱯᱮᱠᱤᱝᱟ, ᱪᱤᱠᱟᱹᱛᱮ ᱡᱟᱦᱟᱸ ᱦᱚᱲᱮ ᱮᱢᱟᱭ ᱠᱷᱟᱱ ᱫᱚ ᱚᱵভিᱭᱟᱥᱞᱤ ᱯᱮᱠᱤᱝ ᱠᱟᱛᱮ ᱜᱮ ᱮᱢ ᱫᱚᱨᱠᱟᱨ᱾ ᱪᱮᱞᱮ? ᱚᱠᱟᱨᱮ, ᱚᱠᱟᱨᱮ? ᱠᱩᱞᱤᱭᱮ ᱢᱮᱥᱮ ᱚᱠᱟ ᱴᱷᱮᱱ? ᱢᱩᱥᱠᱤᱞ ᱛᱮ ᱢᱤᱫᱴᱟᱝ ᱵᱩᱠ ᱥᱴᱳᱨ ᱨᱮ ᱠᱷᱟᱢ ᱧᱟᱢ ᱟᱠᱟᱱᱟ᱾ ᱥᱟᱵ ᱦᱚᱸᱯᱮ ᱥᱮᱬᱟ ᱜᱮᱭᱟ ᱥᱮ? ᱥᱮᱬᱟ ᱜᱮᱭᱟ᱾ ᱛᱚᱵᱮ ᱵᱮᱥ ᱴᱷᱤᱠ ᱮᱢ ᱫᱮᱠᱷᱟᱣ ᱯᱮ, ᱵᱮᱥ ᱴᱷᱤᱠ᱾ ᱪᱮᱫ ᱮᱢ ᱞᱟᱹᱭᱟ ᱟᱨ ᱪᱮᱫ ᱵᱟᱢ ᱞᱟᱹᱭᱟ, ᱢᱚᱛᱞᱚᱵ ᱠᱤ ᱡᱟᱦᱟᱸ ᱱᱚᱰᱮᱱᱤᱡ, ᱪᱤᱞᱤ ᱠᱚ ᱢᱮᱛᱟᱭᱟ, ᱥᱴᱟᱯ ᱮ ᱛᱟᱦᱮᱸ ᱠᱟᱱᱟ, ᱩᱱᱤ ᱵᱟᱹᱱᱩᱜ ᱮᱭᱟ, ᱞᱟᱹᱭᱟ ᱠᱤ ᱪᱟᱞᱟᱣ ᱠᱟᱱᱟᱭ᱾ ᱛᱚ ᱯᱳᱥᱴ ᱚᱯᱷᱤᱥ ᱨᱮᱜᱮ ᱢᱤᱱᱟᱹᱧᱟ, ᱫᱟᱲᱮᱭᱟᱜ ᱠᱟᱱᱟ ᱯᱮ ᱯᱟᱹᱪᱷᱞᱟᱹ᱾ ᱟᱨ ᱛᱮᱦᱮᱧ ᱫᱚ ᱢᱮᱵᱤ ᱜᱟᱱᱚᱜᱼᱟ ᱥᱮ ᱵᱟᱝ ᱜᱟᱱᱚᱜᱼᱟ, ᱛᱚ ᱤᱧ ᱦᱚᱸ ᱵᱟᱹᱧ ᱞᱟᱹᱭ ᱫᱟᱲᱮᱭᱟᱜ ᱠᱮᱭᱟ᱾ ᱢᱚᱛᱞᱚᱵ ᱠᱤ ᱣᱮᱥᱮ ᱛᱚ 4 ᱵᱟᱡᱮ ᱫᱷᱟᱹᱨᱤᱡ ᱠᱷᱩᱞᱟᱹᱣ ᱛᱟᱦᱮᱸ ᱫᱚᱨᱠᱟᱨ, ᱞᱮᱠᱤᱱ ᱥᱴᱟᱯ ᱜᱮ ᱵᱟᱹᱱᱩᱜ ᱮᱭᱟ᱾ ᱥᱴᱟᱯ ᱵᱟᱹᱱᱩᱜ ᱠᱷᱟᱱ ᱫᱚ ᱵᱟᱲᱟᱭ ᱜᱮᱭᱟ ᱯᱮ, ᱥᱚᱨᱠᱟᱨᱤ ᱠᱟᱹᱢᱤ ᱫᱚ ᱦᱟᱢᱮᱥᱟ ᱜᱮ ᱱᱮᱜᱽᱞᱤᱡᱮᱱᱥᱤ ᱜᱮ ᱦᱩᱭᱩᱜᱼᱟ᱾ ᱛᱚ ᱱᱚᱰᱮ ᱦᱚᱸ ᱚᱱᱠᱟ ᱜᱮ᱾ ᱛᱚ ᱟᱨ ᱢᱤᱫᱴᱟᱝ ᱠᱟᱹᱢᱤ ᱢᱮᱱᱟᱜᱼᱟ, ᱡᱚ ᱠᱤ ᱠᱟᱹᱡ ᱥᱟᱭᱵᱟᱨ ᱠᱮᱯᱷᱮ ᱣᱟᱞᱟ ᱠᱟᱹᱢᱤ ᱠᱟᱱᱟ᱾ ᱛᱚ ᱚᱱᱟ ᱠᱟᱹᱢᱤ ᱠᱚᱨᱟᱣ ᱦᱩᱭ ᱞᱮᱱᱜᱮ, ᱡᱩᱫᱤ ᱤᱱᱟᱹ ᱯᱚᱨᱮ ᱦᱚᱸ ᱡᱩᱫᱤ ᱵᱟᱭ ᱦᱤᱡᱩᱜᱼᱟ, ᱛᱚ ᱪᱟᱞᱟᱣ ᱦᱩᱭᱩᱜᱼᱟ, ᱮᱴᱟᱜ ᱫᱤᱱ ᱵᱷᱮᱡᱟ ᱦᱩᱭᱩᱜᱼᱟ᱾ ᱱᱟᱥᱤᱵ ᱵᱟᱹᱱᱩᱜ ᱛᱟᱯᱮᱭᱟ, ᱢᱚᱛᱞᱚᱵ ᱠᱤ ᱛᱮᱦᱮᱧ ᱨᱮᱭᱟᱜ ᱱᱟᱥᱤᱵ᱾ ᱣᱮᱥᱮ ᱫᱚ ᱟᱹᱰᱤ ᱫᱤᱱ ᱠᱷᱚᱱ ᱯᱞᱮᱱᱤᱝ ᱦᱩᱭᱩᱜ ᱠᱟᱱ ᱛᱟᱦᱮᱸ ᱠᱤ ᱵᱷᱮᱡᱟ ᱯᱮᱧ, ᱵᱷᱮᱡᱟ ᱯᱮᱧ, ᱡᱚᱠᱷᱚᱱ ᱰᱮᱴ ᱥᱮᱴᱮᱨ ᱮᱱᱟ ᱛᱮᱦᱮᱧ ᱵᱷᱮᱡᱟ ᱨᱮᱭᱟᱜ, ᱞᱮᱠᱤᱱ ᱛᱮᱦᱮᱧ ᱥᱴᱟᱯ ᱵᱟᱹᱱᱩᱜ ᱮᱭᱟ᱾ ᱞᱟᱦᱟ ᱧᱚᱜ ᱠᱷᱚᱡ ᱦᱮᱡ ᱫᱚᱨᱠᱟᱨᱚᱜ ᱠᱟᱱ ᱛᱟᱦᱮᱱᱟ, ᱪᱤᱠᱟᱹᱛᱮ ᱱᱤᱛᱚᱜ 2:45 ᱵᱟᱡᱟᱜ ᱠᱟᱱᱟ᱾ ᱪᱮᱫ ᱫᱷᱟᱹᱨᱤᱡ ᱫᱚ ᱜᱟᱱᱚᱜ ᱜᱮᱭᱟ? ᱦᱳᱭ, ᱢᱟᱱᱮ 1 ᱵᱟᱡᱮ ᱞᱟᱦᱟ ᱨᱮ ᱦᱮᱡ ᱦᱩᱭᱩᱜᱼᱟ᱾ ᱟᱪᱪᱷᱟ, ᱴᱷᱤᱠ, ᱴᱷᱤᱠ, ᱴᱷᱤᱠ᱾ ᱱᱤᱛᱚᱜ ᱢᱤᱫᱴᱟᱝ ᱵᱚᱭᱦᱟ ᱦᱚᱲᱮ ᱛᱟᱦᱮᱸ ᱠᱟᱱ ᱛᱟᱦᱮᱱᱟ, ᱩᱱᱤ ᱞᱟᱹᱭ ᱟᱹᱫᱤᱧᱟ ᱠᱤ 1 ᱵᱟᱡᱮ ᱫᱷᱟᱹᱨᱤᱡ ᱜᱮᱠᱚ ᱯᱟᱨᱥᱮᱞ ᱠᱚ ᱵᱷᱮᱡᱟᱭᱟ ᱱᱚᱰᱮ ᱠᱷᱚᱱ ᱫᱚ, 10 ᱠᱷᱚᱱ 1 ᱵᱟᱡᱮ ᱫᱷᱟᱹᱨᱤᱡ᱾ ᱟᱹᱞᱤᱧ ᱞᱤᱧ ᱢᱚᱱᱮᱭᱟ ᱯᱟᱞᱮ ᱠᱤ 4 ᱵᱟᱡᱮ ᱫᱷᱟᱹᱨᱤᱡ ᱦᱚᱸ ᱜᱟᱱᱚᱜ ᱜᱮᱭᱟ ᱴᱟᱭᱤᱢ, ᱞᱮᱠᱤᱱ ᱴᱷᱤᱠ ᱜᱮᱭᱟ, ᱟᱨ ᱢᱤᱫ ᱫᱤᱱ ᱦᱮᱡ ᱦᱩᱭᱩᱜᱼᱟ, ᱩᱱ ᱡᱚᱠᱷᱚᱡ ᱫᱚ ᱠᱟᱹᱢᱤ ᱥᱚᱞᱵᱷ ᱠᱟᱛᱮ ᱜᱮ ᱪᱟᱞᱟᱣ ᱦᱩᱭᱩᱜᱼᱟ᱾ ᱪᱚ ᱛᱚ ᱯᱷᱤᱨ᱾ ᱦᱮᱞᱢᱮᱴ ᱫᱚ ᱠᱳᱱᱳ ᱠᱟᱹᱢᱤ ᱨᱮᱭᱟᱜ ᱵᱟᱝ ᱠᱟᱱᱟ, ᱠᱷᱟᱹᱞᱤ ᱢᱟᱱᱮ ᱪᱟᱞᱟᱱ ᱠᱷᱚᱱ ᱜᱮ ᱵᱟᱧᱪᱟᱣ ᱫᱟᱲᱮᱭᱟᱢᱟᱭ, ᱥᱮᱯᱴᱤ ᱠᱷᱚᱱ ᱫᱚ ᱵᱳᱫᱷᱚᱭ ᱵᱟᱝ ᱜᱮ᱾ ᱱᱤᱛᱚᱜ ᱜᱮ ᱧᱩᱨ ᱮᱱᱟ ᱱᱚᱰᱮ, ᱪᱷᱟᱰᱟᱣ ᱧᱚᱜ ᱮᱱᱟ ᱦᱟᱞᱠᱟ᱾ ᱚᱠᱟᱨᱮ ᱠᱟᱹᱢᱤ ᱢᱮᱱᱟᱜᱼᱟ? ᱛᱚ ᱢᱩᱲᱟᱹᱣ ᱠᱟᱛᱮ ᱵᱷᱤᱛᱨᱤ ᱨᱮ ᱫᱚᱦᱚ ᱞᱮᱠᱷᱟᱱ ᱦᱚᱸ ᱴᱷᱤᱠᱚᱜ ᱜᱮᱭᱟ ᱥᱮ? ᱵᱟᱭ ᱪᱤᱠᱟᱹᱜ᱾ ᱟᱨ ᱱᱟᱛᱮ ᱠᱷᱚᱱ ᱟᱹᱰᱤ ᱵᱷᱚᱭᱚᱝᱠᱚᱨ ᱜᱮ ᱧᱮᱞᱚᱜ ᱠᱟᱱᱟ, ᱨᱤᱢᱤᱞ ᱦᱤᱡᱩᱜ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱯᱞᱮᱱᱤᱝ ᱛᱟᱦᱮᱸ ᱠᱟᱱ ᱛᱟᱦᱮᱱᱟ ᱠᱤ ᱱᱤᱛᱚᱜ ᱵᱷᱮᱠᱥᱤᱱ ᱦᱟᱛᱟᱣ ᱨᱮᱭᱟᱜ, ᱞᱮᱠᱤᱱ ᱱᱚᱣᱟ ᱠᱚ ᱢᱳᱥᱚᱢ ᱠᱚ ᱧᱮᱞ ᱵᱟᱲᱟ ᱠᱟᱛᱮ ᱢᱚᱱᱮ ᱦᱩᱭᱩᱜ ᱠᱟᱱᱟ ᱠᱤ ᱛᱮᱦᱮᱧ ᱫᱚ ᱚᱱᱟ ᱠᱟᱹᱢᱤ ᱵᱟᱭ ᱜᱟᱱᱚᱜᱼᱟ᱾ ᱛᱚ ᱜᱟᱯᱟ ᱠᱟᱱᱟ ᱵᱤᱥᱥᱚᱠᱚᱨᱢᱟ, ᱛᱚ ᱚᱱᱟ ᱨᱮᱭᱟᱜ ᱥᱟᱢᱟᱱ ᱠᱚ ᱠᱟᱹᱡ ᱦᱟᱛᱟᱣ ᱦᱩᱭᱩᱜᱼᱟ ᱟᱨ ᱚᱲᱟᱜ ᱩᱛᱟᱹᱨ ᱪᱟᱞᱟᱣ ᱦᱩᱭᱩᱜᱼᱟ᱾ ᱟᱨ ᱱᱩᱱᱟᱹᱜ ᱰᱷᱮᱨ ᱱᱚᱰᱮ ᱥᱟᱢᱟᱱ ᱢᱮᱱᱟᱜᱼᱟ ᱠᱤ ᱯᱮᱨᱮᱡ ᱪᱟᱵᱟ ᱟᱠᱟᱱᱟ᱾ ᱟᱨ ᱱᱚᱜᱼᱚ ᱦᱚᱸ ᱱᱚᱰᱮ ᱫᱚᱦᱚ, ᱚᱱᱟ ᱫᱚ ᱱᱤᱛᱚᱜ ᱠᱷᱩᱞᱟᱹᱣ ᱦᱚᱸ ᱵᱟᱝ ᱠᱷᱩᱞᱟᱹᱣ ᱦᱩᱭᱩᱜᱼᱟ, ᱡᱟᱦᱟᱸ ᱛᱤᱱᱟᱹᱜ ᱵᱷᱤᱛᱨᱤ ᱨᱮ ᱛᱟᱦᱮᱸᱭᱮᱱᱟ ᱪᱟᱞᱟᱣ ᱩᱛᱟᱹᱨ ᱮᱱᱟ᱾ ᱵᱟᱝ ᱵᱟᱝᱛᱮ 3:30 ᱱᱚᱰᱮ ᱜᱮ ᱵᱟᱡᱟᱣᱮᱱᱟ ᱟᱨ ᱦᱟᱱᱛᱮ ᱨᱤᱢᱤᱞ ᱦᱚᱸ ᱨᱟᱠᱟᱵ ᱟᱠᱟᱫ, ᱵᱚᱛᱚᱨ ᱵᱩᱡᱷᱟᱹᱜ ᱠᱟᱱᱟ᱾ ᱟᱨ ᱛᱮᱦᱮᱧ ᱫᱚ ᱜᱚᱴᱟ ᱢᱟᱨᱠᱮᱴ ᱨᱮᱜᱮ ᱠᱷᱟᱹᱞᱤ ᱵᱟᱦᱟ ᱢᱟᱞᱟ ᱜᱮᱢ ᱧᱮᱞᱟ᱾ ᱪᱤᱠᱟᱹᱛᱮ ᱜᱟᱯᱟ ᱠᱟᱱᱟ ᱵᱤᱥᱥᱚᱠᱚᱨᱢᱟ ᱵᱚᱸᱜᱟ, ᱛᱚ ᱚᱱᱟ ᱞᱟᱹᱜᱤᱫ ᱛᱮ ᱤᱧ ᱦᱚᱸ ᱚᱱᱠᱟ ᱜᱮ ᱱᱚᱣᱟ ᱤᱧᱟᱹᱜ ᱡᱟᱦᱟᱸ ᱜᱟᱹᱰᱤ ᱢᱮᱱᱟᱜᱼᱟ, ᱱᱚᱣᱟ ᱠᱟᱹᱡ ᱵᱚᱸᱜᱟ ᱵᱩᱨᱩᱣᱟᱜ ᱦᱩᱭᱩᱜᱼᱟ, ᱚᱱᱟ ᱞᱟᱹᱜᱤᱫ ᱛᱮ ᱥᱟᱢᱟᱱ ᱠᱟᱹᱡ ᱦᱟᱛᱟᱣ ᱦᱩᱭᱩᱜᱼᱟ, ᱵᱟᱦᱟ ᱠᱚ, ᱢᱟᱞᱟ ᱠᱚ ᱟᱨ ᱵᱷᱳᱜᱽ ᱠᱚ ᱠᱟᱹᱡ ᱦᱟᱛᱟᱣ ᱦᱩᱭᱩᱜᱼᱟ, ᱵᱟᱥ ᱤᱱᱟᱹ ᱠᱚᱜᱮ᱾ ᱠᱮᱥᱮ ᱫᱮ ᱨᱮ? 35 ᱨᱩᱯᱤᱭᱟ, 35 ᱴᱟᱠᱟ᱾ ᱚᱠᱟᱴᱟᱜ ᱞᱟᱝ ᱦᱟᱛᱟᱣᱟ ᱭᱟ? ᱚᱠᱟᱴᱟᱜ? ᱭᱟ, ᱱᱚᱣᱟ ᱫᱚ ᱠᱳᱱᱳ ᱨᱮᱞ ᱜᱟᱹᱰᱤ ᱠᱟᱱ ᱛᱟᱵᱚᱱᱟ, ᱤᱧᱟᱹᱜ ᱜᱟᱹᱰᱤ ᱫᱚ᱾ ᱧᱮᱞᱚᱜ ᱠᱟᱱᱟ ᱥᱮ? ये वाला कितना, ये वाला? ये वाला 30 रुपये। ये वाला एक ठो दे दीजिए। और सालू एक ठो दे दीजिए। दो ठो दीजिए, दो ठो, दो ठो। और यहाँ पे क्या है वैसे? बस उतना ही। ᱦᱳᱭ, ᱮᱱᱟ᱾ ᱳ, ᱟᱹᱰᱤ, ᱟᱹᱰᱤ ᱡᱟᱹᱥᱛᱤ ᱫᱟᱜ ᱮᱫᱟᱭ ᱛᱚ, ᱦᱟᱱᱛᱮ ᱯᱮ ᱧᱮᱞᱟ᱾ ᱪᱮᱫ? ᱚᱱᱠᱟ ᱛᱮᱞᱟᱝ ᱯᱷᱟᱸᱥᱟᱣᱮᱱᱟ, ᱵᱩᱡᱷᱟᱹᱣ ᱠᱮᱜᱼᱟᱢ ᱥᱮ? ᱱᱤᱛᱚᱜ ᱛᱤᱨᱮ ᱟᱹᱥᱩᱲᱟ ᱠᱳᱱᱳ ᱟᱭᱰᱤᱭᱟ ᱵᱟᱹᱱᱩᱜᱼᱟ᱾ ᱟᱨ ᱚᱲᱟᱜ ᱦᱚᱸ ᱪᱟᱞᱟᱣ ᱦᱩᱭᱩᱜᱼᱟ᱾ ᱟᱨ ᱛᱮᱦᱮᱧ, ᱢᱚᱛᱞᱚᱵ, 400 ᱴᱟᱠᱟ ᱨᱮ ᱥᱩᱱᱩᱢᱤᱧ ᱫᱩᱞ ᱟᱠᱟᱫᱼᱟ᱾ ᱤᱧ ᱚᱱᱛᱮ ᱠᱮᱢᱨᱟᱧ ᱡᱚᱥ ᱟᱠᱟᱫ, ᱱᱚᱛᱮ ᱨᱮ ᱠᱩᱲᱤ ᱠᱚ ᱛᱟᱦᱮᱸ ᱠᱟᱱᱟ, ᱢᱚᱱᱮᱭᱟᱠᱚ ᱯᱟᱞᱮ ᱟᱞᱮ ᱠᱚ ᱨᱟᱠᱟᱵ ᱮᱫ ᱞᱮᱭᱟ᱾ ᱵᱟᱝᱜᱮ, ᱟᱯᱮ ᱠᱚᱫᱚ ᱵᱟᱝᱜᱮ, ᱤᱧ ᱛᱮᱜᱮᱧ ᱠᱟᱛᱷᱟ ᱡᱚᱝ ᱠᱟᱱᱟ ᱱᱤᱛᱚᱜ ᱫᱚ᱾ ᱪᱮ, ᱪᱮ, ᱯᱟᱨᱚᱢ ᱠᱚ ᱢᱮ ᱱᱩᱠᱩ᱾ ᱱᱤᱛᱚᱜ ᱠᱟᱛᱷᱟ ᱚᱱᱠᱟᱭᱮᱱᱟ ᱠᱤ ᱚᱸᱰᱮ ᱫᱚ ᱥᱟᱢᱟᱱ ᱵᱮᱥᱤ ᱵᱟᱹᱞᱤᱧ ᱦᱟᱛᱟᱣ ᱞᱮᱫ ᱛᱟᱦᱮᱱᱟ, ᱡᱟᱦᱟᱸ ᱵᱟᱦᱟ ᱠᱚᱯᱮ ᱧᱮᱞ ᱠᱟᱜ ᱤᱱᱟᱹ ᱠᱚᱜᱮ, ᱟᱨ ᱱᱟᱨᱤᱭᱮᱞ ᱵᱟᱜᱮᱨᱟ ᱠᱚᱫᱚ ᱵᱟᱹᱞᱤᱧ ᱦᱟᱛᱟᱣ ᱞᱮᱜᱼᱟ᱾ ᱪᱤᱠᱟᱹᱛᱮ ᱱᱩᱱᱟᱹᱜ ᱡᱟᱹᱥᱛᱤ ᱫᱟᱜ ᱠᱮᱜᱼᱟ ᱥᱮ, ᱟᱫᱷᱤᱠᱛᱟᱨ ᱡᱤᱱᱤᱥ ᱞᱚᱦᱚᱫ ᱮᱱ ᱛᱟᱭᱟ᱾ ᱛᱚᱧ ᱢᱚᱱᱮ ᱠᱮᱜᱼᱟ ᱱᱚᱸᱰᱮ ᱫᱚ ᱵᱟᱝᱜᱮ, ᱢᱚᱦᱞᱤ ᱨᱮᱞᱟᱝ ᱦᱟᱛᱟᱣᱟ᱾ ᱟᱨ ᱱᱤᱛᱚᱜ ᱫᱚ ᱥᱚᱡᱷᱮ ᱞᱤᱧ ᱪᱟᱞᱟᱜ ᱠᱟᱱᱟ ᱚᱲᱟᱜ ᱩᱛᱟᱹᱨ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ, ᱟᱨ ᱱᱤᱛᱚᱜ ᱚᱲᱟᱜ ᱩᱛᱟᱹᱨ ᱪᱟᱞᱟᱣ ᱦᱩᱭᱩᱜ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱜ ᱛᱟᱵᱚᱱ ᱯᱮ, ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱟᱹᱰᱤ ᱞᱚᱜᱚᱱ ᱜᱮ ᱴᱤ ᱥᱟᱨᱴ ᱤᱧ ᱵᱷᱮᱡᱟᱭ ᱛᱟᱦᱮᱸᱫ, ᱛᱚ ᱛᱟᱺᱜᱤ ᱨᱮ ᱛᱟᱦᱮᱱ ᱯᱮ ᱡᱟᱦᱟᱸᱭ ᱠᱚ ᱣᱤᱱᱟᱨ ᱠᱟᱱᱟ ᱯᱮ᱾ ᱴᱷᱤᱠ ᱜᱮᱭᱟ, ᱛᱚ ᱯᱷᱤᱨ ᱵᱟᱭ ᱵᱟᱭ᱾ ᱪᱚᱞᱚ, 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 ᱧᱟᱯᱟᱢ ᱱᱮᱠᱥᱴ ᱵᱞᱚᱜ ᱨᱮ᱾ ᱢᱟᱞᱟ ᱠᱚ, ᱵᱷᱳᱜᱽ ᱠᱚ᱾ ᱫᱚᱢᱮ ᱦᱚᱨᱮᱱ ᱢᱮ, ᱫᱚᱢᱮ ᱦᱚᱨᱮᱱ ᱢᱮ᱾